ᱪᱮᱫ ᱠᱟᱱᱟᱭᱟ ᱮᱸᱜᱟ ᱟᱢᱮᱢ? ᱮᱸᱜᱟ ᱟᱢᱮᱢ ᱞᱟᱸᱫᱟᱭ ᱫᱟᱯᱮ? ᱤᱧ ᱛᱤᱱᱟᱹᱜ ᱠᱚᱥᱴᱚᱧ ᱫᱮᱡ ᱦᱮᱡ ᱠᱟᱱᱟ, ᱤᱧ ᱫᱷᱤᱯᱟᱹᱣ ᱦᱮᱡ ᱠᱟᱱ ᱛᱤᱧᱟ, ᱤᱧ ᱵᱟᱰᱟᱭᱟ᱾ ᱵᱚᱞᱮ᱾ ᱮᱸᱜᱟ ᱟᱢᱮᱢ ᱵᱟᱦᱟ ᱮᱱᱮᱡ ᱧᱮᱞ ᱱᱟ ᱪᱚᱯᱚᱡ ᱧᱮᱞ᱾ ᱦᱤᱡᱩᱜ ᱠᱟᱱᱟᱞᱤᱧ ᱵᱚᱞᱮ ᱵᱷᱩᱴᱠᱟᱹ ᱛᱟᱹᱞᱤᱧ᱾ ᱵᱷᱩᱴᱠᱟᱹ ᱚᱱᱛᱮ ᱨᱮ ᱟᱵ ᱥᱟᱯᱷᱟᱜ ᱠᱟᱱᱟ᱾ ᱵᱤᱪᱟᱨᱟ ᱟᱹᱰᱤ ᱠᱚᱥᱴᱚ ᱞᱤᱧ ᱦᱤᱡᱩᱜ ᱠᱟᱱᱟ ᱡᱤ, ᱪᱮᱫ ᱡᱤ᱾ ᱮᱸᱜᱟ ᱢᱮᱢ, ᱟᱹᱞᱤᱧ ᱡᱟᱦᱟᱸ ᱞᱮᱠᱟᱛᱮ ᱜᱚᱰᱰᱟ ᱵᱟᱡᱟᱨ ᱢᱤᱫᱴᱮᱱ ᱴᱮᱢᱯᱩ ᱞᱤᱧ ᱧᱟᱢ ᱠᱮᱫᱟ᱾ ᱮᱸᱜᱟ ᱢᱮᱢ, ᱚᱱᱟ ᱴᱮᱢᱯᱩ ᱨᱮᱞᱤᱧ ᱫᱮᱡ ᱮᱱᱟᱭᱟ᱾ ᱟᱨ ᱵᱷᱩᱨᱠᱩᱸᱰᱟᱹ ᱨᱮᱱ ᱠᱩᱲᱤ ᱦᱚᱸ ᱚᱱᱟ ᱨᱮᱠᱚ ᱫᱮᱡ ᱟᱠᱟᱱ᱾ ᱵᱮᱪᱟᱨᱟ ᱟᱹᱞᱤᱧ ᱫᱚ ᱟᱱᱡᱟᱱ ᱜᱮᱞᱤᱧ ᱦᱤᱡᱩᱜ ᱠᱟᱱᱟ᱾ ᱠᱩᱞᱤᱭᱮᱫ ᱠᱚᱣᱟᱞᱤᱧ, "ᱮ ᱵᱤᱴᱤ, ᱱᱚᱣᱟ ᱫᱚ ᱚᱠᱟᱛᱮ ᱪᱟᱞᱟᱜᱼᱟ?" ᱢᱮᱱᱫᱟ, "ᱵᱟᱦᱟ ᱮᱱᱮᱡ, ᱵᱟᱦᱟ ᱮᱱᱮᱡ ᱴᱷᱮᱡ ᱠᱚ ᱤᱫᱤᱭᱟ ᱱᱚᱣᱟ ᱴᱮᱢᱯᱩ ᱫᱚ᱾" ᱮᱠᱟᱞ ᱟᱹᱞᱤᱧ ᱦᱚᱸᱞᱤᱧ ᱫᱮᱱ ᱫᱚ ᱮᱠᱟᱞ ᱚᱱᱟ ᱛᱟᱭᱚᱢ ᱥᱤᱴ ᱨᱮ᱾ ᱟᱨ ᱛᱟᱭᱚᱢ ᱥᱤᱴ ᱨᱮᱫᱚ ᱮᱱᱛᱮᱫ ᱛᱟᱞᱟ ᱜᱚ ᱱᱚᱝᱠᱟ ᱛᱟᱣᱟᱜᱚᱜᱼᱟ ᱵᱟᱝ᱾ ᱮᱸᱜᱟ ᱢᱮᱢ, ᱪᱮᱫ ᱞᱤᱧ ᱫᱮᱡ ᱮᱱᱟᱭᱟ, ᱦᱟᱱᱛᱮ ᱱᱟᱛᱮ ᱠᱷᱚᱡ ᱠᱩᱲᱤ ᱢᱟᱠᱚ ᱨᱤᱰᱟᱹᱰ ᱠᱮᱫ ᱞᱤᱧ᱾ ᱮᱸᱜᱟ ᱢᱮᱢ, ᱟᱠ ᱵᱟᱠ ᱦᱟᱸᱰᱮ ᱴᱮᱢᱯᱩ ᱨᱮ ᱫᱮᱡ, ᱦᱟᱸᱰᱮ ᱦᱚᱸ ᱮᱱᱛᱮ 5 ᱢᱤᱱᱤᱴ ᱦᱚᱸ ᱵᱟᱝ ᱦᱩᱭ ᱞᱮᱱᱟ ᱡᱤ, ᱵᱟᱥ ᱠᱷᱚᱡ ᱫᱮᱡ ᱟᱨ ᱴᱮᱢᱯᱩ ᱨᱮ ᱩᱪᱟᱹᱲ᱾ ᱚᱠᱟ ᱥᱮᱫ ᱮᱢ ᱪᱟᱞᱟᱜᱼᱟ 5 ᱢᱤᱱᱤᱴ ᱦᱚᱸ? ᱵᱮᱪᱟᱨᱟ ᱴᱮᱢᱯᱩ ᱨᱮᱞᱤᱧ ᱫᱮᱡ ᱟᱠᱟᱱᱟ᱾ ᱫᱮᱡ ᱢᱟᱞᱤᱧ ᱫᱮᱡ ᱟᱠᱟᱱ᱾ ᱦᱤᱡᱩᱜ, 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 ᱮᱸᱜᱟ ᱢᱮᱢ, ᱞᱟᱡ ᱥᱤᱨᱢᱟ ᱠᱮᱴᱮᱡ ᱮᱱ ᱛᱤᱧ᱾ ᱪᱤᱠᱟ ᱵᱟᱝ ᱠᱮᱴᱮᱡᱚᱜ ᱛᱟᱢᱟ ᱡᱤ? ᱮᱸᱜᱟ ᱢᱮᱢ, 3-4 ᱞᱤᱴᱟᱨ ᱫᱟᱜ ᱮᱢ ᱧᱩᱭᱟ, ᱢᱚᱡᱽ ᱮᱢ ᱟᱹᱭᱠᱟᱹᱣᱟ᱾ ᱵᱮᱪᱟᱨᱟ 4 ᱞᱤᱴᱟᱨ ᱫᱟᱜ ᱤᱧ ᱧᱩ ᱞᱮᱫᱟ ᱜᱚᱰᱟ ᱨᱮ᱾ ᱮᱸᱜᱟ ᱢᱮᱢ ᱞᱟᱡ ᱢᱟ ᱴᱟᱱ ᱴᱟᱱᱟᱣ ᱤᱧ ᱟᱹᱭᱠᱟᱹᱣᱮᱫ ᱠᱟᱱ᱾ ᱵᱮᱪᱟᱨᱟ ᱢᱮᱞᱟ ᱴᱟᱺᱰᱤ ᱟᱹᱣᱨᱤ ᱛᱤᱭᱳᱜᱚᱜ ᱨᱮᱜᱮᱧ ᱯᱷᱮᱰ ᱮᱱᱟ᱾ ᱵᱷᱩᱴᱠᱟᱹ ᱛᱟᱹᱞᱤᱧ ᱞᱤᱧ ᱯᱷᱮᱰ ᱮᱱᱟ᱾ ᱯᱷᱮᱰ ᱢᱟᱞᱤᱧ ᱯᱷᱮᱰ ᱮᱱ᱾ ᱮᱸᱜᱟ ᱢᱮᱢ ᱪᱮᱫ ᱵᱷᱩᱨᱠᱩᱸᱰᱤ ᱨᱮᱱ ᱩᱱᱤ ᱢᱩᱠᱷᱤᱭᱟᱹᱣᱟᱜ ᱯᱮᱸᱭᱟᱡᱽ ᱜᱚᱰᱟ ᱨᱮ ᱛᱮ ᱤᱧ ᱴᱩᱭᱩᱴ ᱠᱮᱫᱟ᱾ ᱵᱮᱪᱟᱨᱟ 4-5 ᱠᱟᱴᱷᱟ ᱯᱮᱸᱭᱟᱡᱽ ᱫᱚ ᱯᱟᱴᱟᱣ ᱮᱱ ᱛᱟᱭᱟ᱾ ᱫᱮᱡᱚᱜ ᱯᱮᱥᱮ, ᱟᱯᱮ ᱦᱚᱸ ᱨᱮᱰᱤᱭᱳ ᱨᱮ ᱫᱮᱡᱚᱜ ᱯᱮ, ᱵᱩᱡᱷᱟᱹᱣ ᱟᱯᱮ᱾ ᱤᱧ ᱵᱟᱲᱟᱭ ᱠᱟᱱᱟ ᱡᱮ ᱤᱧ ᱪᱮᱫ ᱞᱮᱠᱟ ᱥᱮᱠᱟᱣ ᱠᱟᱛᱮ ᱤᱧ ᱜᱚᱨᱚᱢᱮᱫ ᱛᱤᱧᱟ᱾ ᱟᱨ ᱥᱟᱞᱟ ᱵᱷᱩᱴᱠᱟᱹ ᱚᱠᱟ ᱥᱮᱫ ᱨᱮ? ᱟ ᱵᱷᱩᱴᱠᱟᱹ! ᱵᱮᱪᱟᱨᱟ ᱥᱤᱠᱴᱤ ᱟᱨ ᱞᱤᱧ ᱯᱷᱮᱰ ᱱᱟ ᱵᱷᱩᱴᱠᱟᱹ ᱛᱟᱹᱞᱤᱧ᱾ ᱮᱠᱟᱞ ᱵᱷᱩᱴᱠᱟᱹ ᱫᱚ ᱞᱟᱦᱟᱨᱮᱭ ᱫᱮᱡ ᱟᱠᱟᱱᱟ ᱥᱟᱫᱚᱢ ᱜᱟᱹᱰᱤ ᱨᱮ᱾ ᱟᱨ ᱚᱱᱟ ᱥᱟᱫᱚᱢ ᱜᱟᱹᱰᱤ ᱨᱮᱦᱚᱸ ᱵᱮᱪᱟᱨᱟ ᱠᱚᱭᱞᱟ ᱠᱚ ᱞᱳᱰ ᱠᱟᱫᱟ᱾ ᱟᱨ ᱤᱧ ᱫᱚ ᱛᱟᱭᱚᱢ ᱥᱮᱫ ᱨᱮᱧ ᱫᱮᱡ ᱟᱠᱟᱱᱟ, ᱟᱨ ᱩᱱᱤ ᱵᱷᱩᱴᱠᱟᱹ ᱫᱚ ᱞᱟᱦᱟᱨᱮᱭ ᱫᱮᱡ ᱟᱠᱟᱱᱟ᱾ ᱟᱵ ᱥᱟᱯᱟᱜ ᱠᱟᱱᱟ ᱡᱟᱹᱱᱤᱡ ᱜᱟᱹᱰᱭᱟᱹ ᱨᱮ᱾ ᱮᱸᱜᱟ ᱢᱟ ᱩᱱᱤ ᱥᱟᱫᱚᱢ ᱢᱟ ᱵᱷᱩᱨᱠᱩᱸᱰᱤ ᱛᱤᱭᱟᱹᱜ ᱛᱤᱭᱟᱹᱜ ᱚᱠᱟ ᱴᱷᱮᱡ ᱵᱟᱪᱟ ᱩᱱᱤ ᱦᱚᱸ ᱰᱷᱮᱞᱠᱟ ᱥᱮ ᱪᱮᱫ ᱛᱮᱱ ᱠᱮᱫᱟ ᱥᱟᱫᱚᱢ᱾ ᱵᱮᱪᱟᱨᱟ ᱪᱟᱬ ᱧᱚᱜ ᱠᱟᱛᱮ ᱵᱟᱭ ᱴᱟᱱᱟᱣ ᱱᱟ ᱥᱟᱫᱚᱢ ᱫᱚ᱾ ᱴᱟᱱᱟᱣ ᱢᱟ ᱴᱟᱱᱟᱣ ᱮᱱ, ᱥᱟᱫᱚᱢᱟᱜ ᱵᱚᱱ ᱵᱟᱲᱟᱭ ᱜᱮᱭᱟ, ᱛᱟᱭᱚᱢ ᱨᱮ ᱱᱤᱱᱟᱹᱜ ᱢᱚᱴᱟ ᱠᱚ ᱡᱷᱤᱠ ᱠᱟᱫᱮᱭᱟ᱾ ᱵᱟᱹᱲᱤᱭᱟᱹ ᱩᱱᱤ ᱥᱟᱫᱚᱢ ᱵᱟᱞᱟ ᱦᱚᱸ ᱛᱟᱭᱚᱢ ᱨᱮ ᱡᱷᱤᱠ ᱠᱟᱜ ᱛᱟᱭᱟ, ᱪᱟᱱᱵᱚᱞ ᱫᱚ ᱪᱮᱛᱟᱱ, ᱵᱟᱵᱮᱨ ᱫᱚ ᱞᱟᱛᱟᱨ᱾ ᱮᱠᱟᱞ ᱩᱱᱤ ᱵᱷᱩᱴᱠᱟᱹ ᱢᱟ ᱞᱟᱦᱟᱨᱮᱢ ᱫᱩᱲᱩᱵ ᱟᱠᱟᱱ᱾ ᱟᱹᱰᱤ ᱢᱚᱡᱽ ᱩᱱᱤ ᱫᱚ ᱵᱷᱩᱴᱠᱟᱹ ᱫᱚᱭ ᱨᱚᱲ ᱟᱹᱜᱩᱭᱮᱫᱟ, "ᱦᱟᱴ ᱠᱚᱫᱚᱜ, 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 ᱦᱟᱴ, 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 ᱴᱟᱴᱟᱜ ᱴᱚᱜ, ᱴᱟᱴᱟᱜ ᱴᱚᱜ, ᱴᱟᱴᱟᱜ ᱴᱚᱜ, ᱴᱟᱴᱟᱜ ᱴᱚᱜ᱾" ᱪᱮᱫ ᱩᱱᱤ ᱥᱟᱫᱚᱢ ᱫᱚ ᱚᱱᱛᱮ ᱤᱡ ᱡᱚᱝ ᱫᱚ ᱩᱥᱩᱨ ᱠᱟᱫᱮ ᱛᱟᱦᱮᱸᱫ ᱛᱤᱱ ᱠᱷᱚᱡ᱾ ᱪᱮᱫ ᱤᱧ ᱞᱟᱹᱭᱟᱢ ᱠᱟᱱᱟ, ᱤᱱᱟᱹ ᱨᱮᱥ ᱩᱱᱤ ᱥᱟᱫᱚᱢᱮ ᱤᱡ ᱠᱮᱫᱟ, ᱚᱱᱟ ᱱᱤᱱᱟᱹᱜ ᱢᱚᱴᱟ ᱵᱟᱵᱮᱨ ᱤᱡ ᱛᱚᱯᱟᱜ ᱜᱚᱫ ᱠᱟᱫᱟ᱾ ᱵᱮᱪᱟᱨᱟ ᱛᱚᱯᱟᱜ ᱢᱟ ᱛᱚᱯᱟᱜ ᱱᱟ᱾ ᱮᱠᱟᱞ ᱩᱱᱤ ᱵᱷᱩᱴᱠᱟᱹ ᱞᱟᱦᱟᱨᱮ ᱩᱱᱤ ᱴᱟᱴᱟᱜ ᱴᱚᱜ ᱮ ᱫᱩᱲᱩᱵ ᱟᱠᱟᱱ ᱛᱟᱦᱮᱸᱜᱼᱟ᱾ ᱯᱩᱨᱟᱹ ᱛᱟᱞᱟ ᱠᱚ ᱩᱱᱤ ᱫᱚ ᱛᱮ ᱢᱮᱫᱦᱟ ᱨᱮ ᱵᱟᱝ ᱦᱮᱡ ᱟᱫᱮᱭᱟ᱾ ᱮᱠᱟ ᱢᱮᱱᱫᱟ, "ᱚᱠᱚᱭᱟᱜ ᱤᱡ ᱠᱷᱚᱡ ᱯᱮ ᱵᱟᱦᱟ ᱫᱟᱜᱤᱧ ᱠᱟᱱᱟ?" ᱮᱠᱟ ᱥᱟᱫᱚᱢᱮ ᱤᱡ ᱤᱫᱤᱭᱟ, ᱟᱫᱚ ᱢᱮᱱᱫᱟ, "ᱚᱠᱚᱭ ᱭᱟ ᱱᱤᱛᱚᱜ ᱠᱷᱚᱱ ᱫᱚ ᱵᱟᱦᱟ ᱫᱟᱜᱤᱧ ᱠᱟᱱᱟ?" ᱥᱟᱞᱟ ᱵᱤᱫᱩᱣᱟᱹ᱾ ᱮᱸᱜᱟ᱾ ᱚᱸᱰᱮ ᱠᱷᱚᱡ ᱡᱟᱦᱟᱸ ᱞᱮᱠᱟ ᱞᱤᱧ ᱦᱮᱡ ᱮᱱᱟ, ᱡᱟᱦᱟᱸ ᱞᱮᱠᱟ ᱡᱮᱴᱜᱮ ᱰᱮᱵᱮᱨ, ᱡᱮᱴᱜᱮ ᱰᱮᱵᱮᱨ ᱞᱤᱧ ᱦᱮᱡ ᱮᱱᱟ᱾ ᱦᱮᱡ ᱢᱟᱞᱤᱧ ᱦᱮᱡ ᱮᱱ ᱭᱟ᱾ ᱦᱚᱱᱮ ᱡᱟᱛᱨᱟ ᱴᱟᱺᱰᱤ ᱞᱤᱧ ᱪᱟᱞᱟᱣᱮᱱ, ᱮᱴᱟᱜ ᱥᱮᱫ ᱞᱤᱧ ᱵᱟᱦᱟ ᱴᱟᱺᱰᱤ ᱠᱷᱚᱡ ᱢᱟ᱾ ᱡᱟᱛᱨᱟ ᱴᱟᱺᱰᱤ ᱞᱤᱧ ᱪᱟᱞᱟᱣᱱᱟ᱾ ᱮᱠᱟᱞ ᱛᱮ ᱩᱱᱠᱤᱱ ᱵᱟᱨᱭᱟ ᱦᱟᱲᱟᱢ ᱵᱩᱲᱦᱤ ᱫᱚ ᱮᱱᱛᱮᱫ ᱠᱤᱱ ᱥᱟᱣᱫᱟᱣ ᱠᱟᱫᱟ ᱮᱱᱛᱮᱫ ᱥᱚ ᱥᱩᱱᱩᱢ, ᱵᱟᱦᱟ ᱥᱩᱱᱩᱢ᱾ ᱟᱫᱚ ᱩᱱᱠᱤᱱ ᱦᱚᱸ ᱚᱱᱟ ᱡᱟᱛᱨᱟ ᱨᱮᱠᱤᱱ ᱫᱮᱡ ᱞᱮᱜᱟᱜ ᱠᱟᱱᱟ᱾ ᱵᱮᱪᱟᱨᱟ ᱩᱱᱤ ᱵᱩᱲᱦᱤ ᱛᱤᱥ ᱠᱷᱚᱱ ᱡᱟᱛᱨᱟ ᱨᱮ ᱵᱟᱢ ᱫᱮᱡ ᱵᱟᱲᱟᱣ ᱟᱠᱟᱱ, ᱩᱱᱤ ᱦᱚᱸᱢ ᱫᱮᱡ ᱮᱱ᱾ ᱫᱮᱡ ᱢᱟᱭ ᱫᱮᱡ ᱮᱱᱟᱭᱟ ᱚᱱᱟ ᱡᱟᱛᱨᱟ ᱴᱟᱺᱰᱤ ᱨᱮᱭᱟᱜ᱾ ᱟᱫᱚ ᱚᱱᱟ ᱡᱟᱛᱨᱟ ᱫᱚ ᱨᱮᱥ ᱛᱮ ᱵᱟᱝ ᱟᱹᱪᱩᱨᱚᱜ ᱠᱟᱱᱟ᱾ ᱮᱸᱜᱟ ᱵᱟᱢ ᱩᱱᱤ ᱵᱩᱲᱦᱤ ᱢᱟᱢ ᱚᱱᱟ ᱵᱟᱸᱫᱤᱱᱟ ᱨᱮᱢ ᱨᱟᱪᱟ ᱛᱮᱭᱮ ᱡᱷᱟᱨ ᱡᱷᱟᱨ᱾ ᱚᱱᱟ ᱫᱚ ᱛᱮ ᱯᱩᱨᱟᱹ ᱜᱮ ᱯᱩᱨᱟᱹ ᱜᱤᱨᱭᱟᱹ ᱟᱹᱪᱩᱨᱚᱜ ᱠᱟᱱᱟ᱾ ᱟᱨᱮ ᱩᱱᱤ ᱵᱩᱴᱠᱟᱹ ᱫᱚ ᱵᱮᱪᱟᱨᱟ ᱵᱟᱡᱟᱨ ᱵᱤᱡᱤᱨ ᱯᱟᱹᱥᱤᱨᱟᱭ ᱠᱟᱱᱟ ᱢᱮᱫᱦᱟ ᱠᱚᱨᱮ᱾ ᱟᱫᱚᱭ ᱢᱮᱱᱫᱟ, "ᱮ ᱫᱟ, ᱩᱱᱠᱤᱱᱟᱜ ᱚᱱᱟ ᱥᱚ ᱥᱩᱱᱩᱢ ᱴᱤᱯᱤ ᱡᱟᱹᱱᱤᱡ ᱡᱷᱤᱡ ᱟᱠᱟᱱ ᱛᱟᱹᱠᱤᱱᱟ᱾" ᱯᱩᱨᱟᱹ ᱩᱱᱤ ᱵᱩᱴᱠᱟᱹ ᱮᱠᱟᱭ ᱚᱡᱚᱜ ᱡᱚᱝ ᱠᱟᱱᱟ᱾ ᱟᱹᱰᱤ ᱞᱮᱣᱟ ᱜᱤᱫᱽᱨᱟᱹ ᱠᱟᱱᱟᱭ᱾ ᱟᱫᱚ ᱛᱟᱭᱚᱢ ᱛᱮ ᱢᱮᱱᱫᱟ, "ᱮ ᱫᱟ, ᱪᱮᱫ ᱞᱮᱠᱟ ᱥᱮᱱᱴ ᱫᱚᱧ ᱟᱹᱭᱠᱟᱹᱣ ᱫᱟ, ᱵᱷᱤᱛᱨᱤ ᱨᱮᱭᱟᱜ ᱞᱮᱠᱟ᱾" ᱠᱚᱢ ᱥᱮ ᱠᱚᱢ ᱦᱩᱫᱤᱥᱚᱜ ᱢᱮ ᱡᱤ, ᱚᱱᱟ ᱴᱤᱯᱤ ᱠᱟᱪᱟᱠᱟ ᱠᱟᱱᱟ, ᱯᱟᱥᱮᱡ ᱚᱱᱟ ᱩᱛᱤ ᱥᱩᱱᱩᱢ ᱫᱚ ᱵᱟᱝ ᱡᱷᱤᱡ ᱠᱟᱱ ᱛᱟᱭ᱾ ᱩᱱᱤᱢ ᱚᱡᱚᱜ ᱠᱟᱱ ᱵᱚᱦᱚᱜ ᱠᱚᱨᱮ ᱵᱟᱡᱟᱨ ᱵᱤᱡᱤ᱾ ᱮᱸᱜᱟ ᱢᱟ ᱦᱤᱡᱩᱜᱼᱟᱭ ᱱᱟᱦᱟᱜ, ᱧᱮᱞᱮ ᱯᱮ ᱵᱟᱹᱲᱤᱭᱟᱹ ᱛᱮ᱾ ᱦᱟᱸᱰᱮ ᱢᱟᱭ ᱢᱮᱱᱮᱫ ᱠᱟᱱ, "ᱚᱠᱚᱭ ᱭᱟ ᱯᱮ ᱵᱟᱦᱟ ᱫᱟᱜᱮᱧ ᱠᱟᱱᱟ?" ᱵᱮᱪᱟᱨᱟ ᱚᱸᱰᱮ ᱠᱷᱚᱱ ᱞᱤᱧ ᱦᱮᱡ ᱱᱟᱞᱤᱧ, ᱦᱮᱡ ᱱᱟᱞᱤᱧ᱾